ᱡᱚᱦᱟᱨ ᱥᱟᱱᱟᱢ ᱵᱚᱭᱦᱟ ᱢᱤᱥᱤ ᱠᱚ, ᱠᱷᱚᱱᱟᱜ ᱡᱷᱟᱠᱟᱥ ᱵᱞᱚᱜ ᱨᱤᱧ ᱥᱟᱹᱜᱩᱱ ᱫᱟᱨᱟᱢᱮᱫ ᱯᱮᱭᱟ᱾ ᱟᱫᱚ ᱛᱮᱦᱮᱧ ᱡᱟᱦᱳᱠ, ᱟᱫᱚ ᱛᱮᱦᱮᱧ ᱢᱤᱫᱴᱟᱝ ᱱᱟᱣᱟ ᱫᱤᱱ ᱨᱮ ᱢᱤᱫᱴᱟᱝ ᱱᱟᱣᱟ ᱵᱞᱚᱜ ᱟᱹᱜᱩ ᱠᱟᱛᱮ ᱵᱚ ᱦᱤᱡᱩᱜ ᱠᱟᱱᱟ᱾ ᱥᱮᱛᱟᱜ ᱡᱟᱦᱳ 8ᱴᱟ ᱜᱟᱱ ᱯᱟᱠᱟ ᱯᱟᱠᱤ ᱦᱩᱭ ᱠᱟᱱᱟ᱾ ᱱᱚᱣᱟ ᱫᱚ ᱦᱩᱭᱩᱜ ᱠᱟᱱᱟ ᱟᱵᱚᱱᱟᱜ ᱵᱩᱰᱷᱤ ᱠᱟᱢᱟᱨ ᱯᱮ ᱧᱮᱞᱮᱫ ᱜᱮᱭᱟ᱾ ᱵᱩᱰᱷᱤ ᱠᱟᱢᱟᱨ ᱨᱮᱜᱮ ᱛᱮᱦᱮᱧ ᱡᱟᱦᱳ ᱢᱟᱨᱠᱮᱴ ᱥᱮᱱ ᱵᱚ ᱪᱟᱞᱟᱜ ᱠᱟᱱᱟ, ᱫᱟᱹᱛᱤᱭᱟ ᱦᱟᱴ᱾ ᱚᱸᱰᱮᱱᱟᱜ ᱡᱷᱚᱞᱚᱠ ᱤᱧ ᱫᱮᱠᱷᱟᱣ ᱟᱯᱮᱭᱟ, ᱪᱮᱫ ᱞᱮᱠᱟ ᱚᱸᱰᱮ ᱢᱟᱨᱠᱮᱴ, ᱪᱮᱫ ᱞᱮᱠᱟ ᱚᱸᱰᱮᱱᱟᱜ ᱩᱛᱩ ᱥᱩᱱᱩᱢ ᱵᱩᱞᱩᱝ ᱪᱮᱫ ᱞᱮᱠᱟ ᱠᱚ ᱨᱮᱴ ᱠᱮᱜᱼᱟ᱾ ᱟᱫᱚ ᱚᱱᱟ ᱩᱛᱩ ᱥᱩᱱᱩᱢ ᱵᱩᱞᱩᱝ ᱠᱚ ᱟᱨ ᱚᱱᱟ ᱥᱟᱶᱛᱮ ᱚᱸᱰᱮᱱᱟᱜ ᱪᱮᱫ ᱞᱮᱠᱟ ᱪᱮᱫ ᱠᱚ ᱱᱟᱦᱟᱜ ᱦᱚᱲ ᱠᱚ ᱜᱮᱫᱟᱨᱤᱝᱚᱜ ᱠᱟᱱᱟ ᱚᱸᱰᱮ, ᱟᱯᱮ ᱯᱮ ᱧᱮᱞ ᱫᱟᱲᱮᱭᱟᱜᱼᱟ ᱱᱟᱦᱟᱜ᱾ ᱡᱟᱦᱳ ᱱᱚᱰᱮ ᱠᱤᱪᱷᱩ ᱴᱩᱨᱤᱥᱴ ᱠᱚ ᱦᱮᱡ ᱟᱠᱟᱱᱟ ᱱᱟᱦᱟᱜ, ᱚᱠᱟ ᱨᱮᱠᱚ ᱪᱟᱞᱟᱜ ᱠᱟᱱᱟ ᱚᱠᱟ ᱨᱮ ᱵᱟᱝ, ᱩᱱᱠᱩ ᱠᱤᱪᱷᱩ ᱵᱚ ᱠᱩᱞᱤ ᱧᱚᱜ ᱠᱚᱣᱟ ᱱᱚᱣᱟ ᱡᱷᱟᱠᱟᱥ ᱵᱞᱚᱜ ᱢᱟᱫᱽᱫᱷᱚᱢ ᱛᱮᱜᱮ᱾ ᱟᱯᱮ ᱠᱚᱱᱴᱤᱱᱤᱭᱩ ᱧᱮᱞ ᱛᱟᱵᱚᱱ ᱯᱮ, ᱠᱤᱪᱷᱩ ᱵᱚ ᱠᱩᱞᱤ ᱧᱚᱜ ᱠᱚᱣᱟ ᱱᱩᱠᱩ ᱠᱚᱜᱮ᱾ ᱟᱪᱪᱷᱟ, ᱴᱷᱤᱠ ᱜᱮᱭᱟ, ᱠᱚ ᱫᱟᱹᱛᱟᱹᱱᱤᱜ ᱠᱟᱱᱟ ᱦᱟᱸᱜ, ᱡᱟᱦᱳ ᱱᱩᱠᱩ ᱜᱮ ᱟᱵᱚ ᱵᱚ ᱠᱩᱞᱤ ᱧᱚᱜ ᱠᱚᱛᱮ ᱛᱟᱨᱯᱚᱨᱮ ᱟᱠᱚ ᱴᱷᱮᱱ ᱪᱮᱫ ᱨᱤᱯᱞᱟᱭ ᱵᱚ ᱟᱸᱡᱚᱢᱟ᱾ ᱟᱪᱪᱷᱟ, ᱴᱷᱤᱠ ᱜᱮᱭᱟ, ᱟᱯᱮ ᱠᱚᱱᱴᱤᱱᱤᱭᱩ ᱱᱚᱣᱟ ᱵᱞᱚᱜ ᱨᱮ ᱛᱟᱦᱮᱱ ᱛᱟᱵᱚᱱ ᱯᱮ᱾ हमें आंध्र से आवे हैं। आंध्र से? अच्छा। आंध्र से आवे हैं। अच्छा, अच्छा। फिर अभी आप लोग कहाँ जाओगे अभी? हमें ये गया देखो है। अच्छा, अच्छा। वाराणसी। हाँ, हाँ। नेपाल। अच्छा, अच्छा, अच्छा। तो कुछ अभी कितना दिन हो गया अभी? अभी 4 दिन, 4-9 दिन हो। हाँ, हाँ, हाँ। अभी 10 दिन होता है। हाँ। फिर को हमें कड़पा को जाने का। अच्छा, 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 ठीक है। हाँ। और अभी इधर कुछ खाने के लिए कुछ आपको? अच्छा, खाना पका लेते हैं, हाँ, अब नाश्ता पका लेते हैं, हाँ, हाँ। खाना भी पका लेते हैं। अच्छा, अच्छा। खाना उसे रख ले को, नाश्ता करके चल जाने का। ठीक है, ठीक है। अच्छा, शुक्रिया। आपका राय क्या है सर जी, बोलिए। मैं हिंदी थोड़ा थोड़ा भैया। हाँ। अच्छा, बोल, क्या हो? मैं पूछना चाहता हूँ, जो अभी आप लोग आंध्र से आए हैं, हाँ। कहाँ तक जाओगे आप लोग? कुछ ऐसी कुछ राय है? अब पुरी जगन्नाथ। अच्छा, अच्छा, पुरी, अब मतलब पुरी तो इधर है, इधर है आगे। ये गया, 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 बुद्ध गया, वाराणसी। वाराणसी। अच्छा, अच्छा। वहाँ से अयोध्या। अयोध्या। हाँ, हाँ। वहाँ से ये नेपाल। इसको नेपाल। अच्छा, अच्छा, अच्छा। ऐसा घूम कर जाते हैं। तो अभी कितना दिन हो गया आंध्रा से इधर आने के लिए? 4 रोज। आज 4 दिन हुआ। अच्छा, अच्छा, अच्छा। अभी जाने का 10 रोज पड़ता है। अभी 10 दिन पकड़ेगा। अच्छा, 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 ठीक है, ठीक है, thank you. अरे, नेट को डाल दो, हम बात कर रहे हैं तो। हाँ। पेपर, पेपर का। हाँ। पेपर को डालता है, नेट को, सेल को डालता है। समझ में आया। हम ये बात कर रहे हैं ना, हाँ, हाँ। वो कैसा पूरे हाँ, नेट में, नेट। नेट में डालता है, ऐसा वो पूछना। TV, TV. TV. हाँ। इधर आता टीवी, हमारे गांव तरफ नहीं आता, नहीं? ᱟᱭᱮᱜᱟ, ᱟᱭᱮᱜᱟ᱾ ᱟᱭᱮᱜᱟ᱾ ᱵᱚᱭᱦᱟ ᱯᱮ ᱧᱮᱞ ᱠᱮᱫ ᱠᱚᱣᱟ, ᱡᱟᱦᱳ ᱟᱹᱰᱤ ᱴᱷᱤᱠ ᱨᱚᱯᱚᱲ ᱵᱟᱲᱟᱭᱮᱱᱟ᱾ ᱱᱩᱠᱩ ᱡᱟᱦᱳ ᱯᱩᱨᱤ ᱡᱚᱜᱚᱱᱱᱟᱛᱷ ᱠᱚ ᱟᱵᱚ ᱟᱱᱫᱷᱨᱟ ᱠᱷᱚᱱ ᱠᱚ ᱦᱮᱡ ᱟᱠᱟᱱᱟ᱾ ᱡᱟᱦᱳ ᱱᱩᱠᱩ ᱜᱮ ᱱᱟᱦᱟᱜ ᱟᱫᱚ ᱠᱤᱪᱷᱤ ᱱᱩᱠᱩ ᱜᱚᱭᱟ ᱦᱟᱱᱛᱮ ᱠᱚ ᱪᱟᱞᱟᱜ ᱞᱟᱹᱜᱤᱫ ᱱᱟᱦᱟᱜ᱾ ᱛᱟᱨᱯᱚᱨᱮ ᱩᱱᱠᱩ ᱜᱮ ᱧᱮᱞ ᱵᱟᱲᱟ ᱠᱮᱫ ᱠᱚᱣᱟ ᱯᱮ, ᱟᱹᱰᱤ ᱨᱟᱹᱥᱠᱟᱹ ᱵᱩᱡᱷᱟᱹᱣ ᱮᱱᱟ ᱱᱩᱠᱩ ᱥᱟᱞᱟᱜ ᱨᱚᱯᱚᱲ ᱠᱟᱛᱮ᱾ ᱟᱵᱚ ᱵᱩᱲᱦᱤ ᱡᱟᱢᱟᱞ ᱪᱷᱚᱠᱚ ᱠᱷᱚᱱ ᱛᱟᱨᱯᱚᱨᱮ ᱱᱩᱠᱩ ᱱᱟᱦᱟᱜ ᱠᱚ ᱪᱟᱞᱟᱜᱼᱟ᱾ ᱱᱚᱰᱮ ᱠᱤᱪᱷᱤ ᱱᱤᱛᱚᱜ ᱡᱚᱢ ᱧᱩ ᱠᱚ ᱛᱮᱭᱟᱨᱮᱜᱼᱟ᱾ ᱟᱨ ᱩᱱᱠᱩ ᱜᱮᱵᱚ ᱠᱩᱞᱤ ᱠᱮᱫ ᱠᱚᱣᱟ, ᱟᱹᱰᱤ ᱱᱟᱯᱟᱭ ᱜᱮ ᱵᱩᱡᱷᱟᱹᱣ ᱮᱱᱟ ᱱᱩᱠᱩ ᱥᱟᱞᱟᱜ ᱨᱚᱯᱚᱲ ᱠᱟᱛᱮ᱾ ᱡᱟᱦᱳ ᱟᱹᱰᱤ ᱟᱹᱰᱤ ᱥᱟᱨᱦᱟᱣ ᱱᱚᱣᱟ ᱡᱷᱟᱠᱟᱥ ᱵᱞᱚᱜ ᱨᱮ ᱱᱚᱝᱠᱟ ᱜᱮ ᱠᱚᱱᱴᱤᱱᱤᱭᱩ ᱧᱮᱞ ᱛᱟᱵᱚᱱ ᱯᱮ ᱚᱱᱟ ᱡᱷᱟᱠᱟᱥ᱾ ᱵᱚᱭᱦᱟ, ᱛᱚᱵᱮ ᱟᱵᱚ ᱫᱟᱹᱛᱤᱭᱟᱹ ᱦᱟᱴ ᱵᱚ ᱥᱮᱴᱮᱨ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱦᱩᱭᱩᱜ ᱠᱟᱱᱟ ᱫᱟᱹᱛᱤᱭᱟᱹ ᱦᱟᱴ᱾ ᱛᱟᱨᱯᱚᱨᱮ ᱟᱵᱚ ᱱᱚᱰᱮᱱᱟᱜ ᱵᱷᱤᱛᱤᱨ ᱨᱮᱱᱟᱜ ᱪᱮᱫ ᱞᱮᱠᱟ ᱪᱮᱫ ᱠᱚ ᱠᱚ ᱟᱹᱠᱷᱨᱤᱧᱟ, ᱚᱱᱟ ᱠᱚ ᱡᱚᱛᱚ ᱰᱤᱴᱮᱞ ᱤᱧ ᱫᱮᱠᱷᱟᱣ ᱟᱯᱮᱭᱟ ᱚᱱᱟ ᱡᱷᱟᱠᱟᱥ ᱵᱞᱚᱜ ᱨᱮᱜᱮ᱾ ᱟᱫᱚ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ, ᱟᱞᱚᱯᱮ ᱥᱠᱤᱯ ᱛᱟᱵᱚᱱᱟ᱾ ᱟᱨ ᱡᱩᱫᱤ ᱢᱩᱪᱟᱹᱫ ᱫᱷᱟᱹᱵᱤᱡ ᱵᱟᱯᱮ ᱧᱮᱞ ᱫᱟᱲᱮᱭᱟᱜ ᱠᱷᱟᱱ ᱫᱚ ᱵᱟᱯᱮ ᱵᱩᱡᱷᱟᱹᱣ ᱫᱟᱲᱮᱭᱟᱜᱼᱟ ᱱᱟᱦᱟᱜ ᱱᱚᱝᱠᱟ᱾ ᱟᱫᱚ ᱠᱚᱱᱴᱤᱱᱤᱭᱩ ᱧᱮᱞ ᱛᱟᱵᱚᱱ ᱯᱮ ᱱᱚᱣᱟ ᱡᱷᱟᱠᱟᱥ ᱵᱞᱚᱜ᱾ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱠᱚᱨᱮ ᱯᱮᱸᱭᱟᱡᱽ, ᱨᱟᱹᱥᱩᱱ ᱠᱚ, ᱟᱹᱞᱩ ᱠᱚ ᱟᱹᱰᱤᱜᱟᱱ ᱠᱚ ᱫᱚᱠᱟᱱ ᱟᱠᱟᱫ ᱜᱮᱭᱟ᱾ ᱟᱨ ᱚᱱᱟ ᱥᱟᱶᱛᱮ ᱟᱹᱰᱤᱜᱟᱱ ᱜᱮ ᱢᱮᱱᱟᱜᱼᱟ, ᱟᱯᱮ ᱦᱚᱸᱧ ᱫᱮᱠᱷᱟᱣ ᱟᱯᱮ ᱠᱟᱱᱟ ᱦᱟᱸᱜ ᱪᱮᱫ ᱠᱚ ᱢᱮᱱᱟᱜᱼᱟ ᱚᱱᱠᱟ ᱫᱚ᱾ ᱟᱨ ᱱᱚᱰᱮ ᱯᱮ ᱧᱮᱞᱮᱜᱼᱟ, ᱱᱚᱜᱼᱚ ᱱᱚᱣᱟ ᱦᱩᱭᱩᱜ ᱠᱟᱱᱟ ᱟᱵᱚ ᱥᱮᱬᱟ ᱥᱮᱬᱟ, ᱱᱚᱣᱟ ᱫᱚ ᱦᱩᱭᱩᱜ ᱠᱟᱱᱟ ᱠᱚᱸᱦᱰᱟ, ᱟᱹᱰᱤ ᱮᱴᱟᱜ ᱨᱚᱠᱚᱢ ᱜᱮ ᱧᱮᱞᱚᱜ ᱠᱟᱱᱟ᱾ ᱟᱨ ᱢᱤᱫᱴᱟᱝ ᱠᱚᱲᱟ ᱚᱠᱟᱭᱮᱱ ᱛᱟᱹᱞᱤᱧ, ᱦᱟᱯᱮ ᱞᱤᱧ ᱧᱮᱞ ᱡᱚᱜᱮ ᱠᱟᱱᱟ ᱱᱟᱦᱟᱜ᱾ ᱱᱚᱰᱮ ᱪᱮᱫ ᱞᱮᱠᱟ ᱪᱮᱫ ᱯᱮ ᱧᱮᱞᱮᱫ ᱯᱮ ᱱᱚᱜᱼᱚ ᱱᱟ ᱠᱚᱨᱮ? ᱴᱷᱤᱠ ᱜᱮᱭᱟ, ᱟᱹᱞᱤᱧ ᱞᱤᱧ ᱫᱮᱠᱷᱟᱣ ᱟᱯᱮᱭᱟ ᱱᱟᱦᱟᱜ ᱟᱨ ᱪᱮᱫ ᱠᱚ ᱢᱮᱱᱟᱜ ᱜᱮᱭᱟ᱾ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ᱾ ᱟᱲᱟᱜ ᱠᱚᱠᱚ ᱟᱹᱜᱩ ᱟᱠᱟᱫᱼᱟ ᱟᱨ ᱠᱤᱪᱷᱩ ᱜᱟᱱ ᱪᱮᱫ ᱠᱚ ᱢᱮᱱᱟᱜᱼᱟ ᱱᱟᱦᱟᱜ ᱵᱚᱱ ᱧᱮᱞ ᱫᱟᱲᱮᱭᱟᱜᱼᱟ ᱱᱟᱦᱟᱜ, ᱟᱯᱮ ᱠᱚᱱᱴᱤᱱᱤᱭᱩ ᱯᱮ᱾ ᱵᱚᱭᱦᱟ, ᱱᱚᱣᱟ ᱫᱚ ᱥᱮᱛᱟᱜ ᱢᱟᱨᱠᱮᱴ ᱠᱟᱱᱟ, ᱯᱟᱠᱟᱯᱟᱠᱤ ᱱᱤᱛᱚᱜ 8ᱴᱟ 5:10 ᱜᱟᱱ ᱦᱩᱭᱩᱜ ᱠᱟᱱᱟ᱾ ᱥᱮᱛᱟᱜ ᱢᱟᱨᱠᱮᱴ ᱨᱮᱜᱮ ᱱᱚᱣᱟ ᱫᱚ ᱡᱟᱹᱥᱛᱤ ᱦᱩᱭᱩᱜᱼᱟ, 12ᱴᱟ ᱵᱷᱤᱛᱤᱨ ᱨᱮᱜᱮ ᱪᱟᱵᱟᱜᱼᱟ ᱱᱚᱣᱟ ᱫᱚ᱾ ᱟᱨ ᱚᱱᱟ ᱥᱟᱶᱛᱮ ᱱᱟᱦᱟᱜ ᱡᱟᱹᱥᱛᱤ ᱫᱚ ᱱᱚᱰᱮ ᱡᱟᱹᱥᱛᱤ ᱟᱵᱚ ᱢᱮᱱ ᱞᱮᱠᱷᱟᱱ ᱫᱚ ᱦᱟᱹᱠᱩ ᱠᱚ ᱟᱨ ᱡᱤᱞ ᱠᱚ ᱡᱟᱹᱥᱛᱤ, ᱚᱱᱟ ᱫᱚ ᱠᱟᱹᱡ ᱟᱹᱰᱤ ᱥᱚᱥᱛᱟ ᱧᱚᱜ ᱜᱮᱭᱟ᱾ ᱟᱨ ᱱᱚᱝᱠᱟ ᱟᱹᱰᱤᱜᱟᱱ ᱡᱤᱱᱤᱥ ᱠᱚᱦᱚᱸ ᱢᱮᱱᱟᱜ ᱜᱮᱭᱟ, ᱯᱮ ᱧᱮᱞᱮᱫ ᱜᱮᱭᱟ ᱱᱚᱜᱼᱚ ᱱᱟ ᱠᱚᱨᱮ, ᱱᱚᱜᱼᱚᱭ ᱠᱚ ᱟᱹᱰᱤᱜᱟᱱ ᱫᱚᱢᱮ ᱵᱷᱚᱨᱟ ᱠᱚ ᱢᱮᱱᱟᱜᱼᱟ᱾ ᱦᱟᱹᱠᱩ ᱵᱟᱹᱬᱥᱤ ᱯᱮ ᱧᱮᱞᱮᱫᱼᱟ ᱱᱚᱰᱮ᱾ ᱟᱨ ᱚᱠᱚᱭ ᱠᱚ ᱡᱩᱫᱤ ᱫᱚᱠᱛᱟ ᱠᱚ ᱵᱟᱯᱮ ᱧᱮᱞ ᱟᱠᱟᱫ ᱛᱟᱵᱚᱱᱟ ᱵᱚᱭᱦᱟ ᱠᱚ, ᱟᱵᱚ ᱟᱱᱫᱷᱨᱚ, ᱛᱮᱞᱮᱝᱜᱟᱱᱟ ᱵᱟᱝᱠᱷᱟᱱ ᱪᱮᱱᱱᱟᱭ ᱯᱟᱦᱴᱟ ᱨᱮᱱ ᱡᱩᱫᱤ ᱚᱠᱚᱭ ᱠᱚ ᱫᱚᱠᱛᱟ ᱠᱚ ᱵᱟᱯᱮ ᱧᱮᱞ ᱟᱠᱟᱫ ᱠᱷᱟᱱ ᱫᱚ, ᱫᱚᱠᱛᱟ ᱯᱮ ᱧᱮᱞᱮᱫ ᱜᱮᱭᱟ, ᱱᱚᱜᱼᱚ ᱱᱚᱝᱠᱟ ᱧᱮᱞᱚᱜᱼᱟ ᱱᱚᱣᱟ ᱫᱚ᱾ ᱟᱪᱪᱷᱟ, ᱜᱩᱣᱟᱹ ᱠᱷᱩᱲ ᱠᱚ ᱟᱨ ᱚᱱᱟ ᱥᱟᱶᱛᱮ ᱪᱩᱱ ᱠᱚ ᱢᱮᱱᱟᱜᱼᱟ᱾ ᱟᱨ ᱞᱟᱹᱰᱩ ᱠᱚᱯᱮ ᱧᱮᱞᱮᱫ ᱜᱮᱭᱟ, ᱟᱹᱰᱤ ᱪᱚᱨᱚᱠ ᱮ ᱱᱩᱭ ᱫᱚᱠᱟᱱ ᱟᱠᱟᱫᱼᱟ, ᱟᱹᱰᱤ ᱱᱟᱯᱟᱭ ᱜᱮ ᱧᱮᱞᱚᱜ ᱠᱟᱱᱟ ᱞᱟᱹᱰᱩ ᱠᱚᱦᱚᱸ ᱱᱚᱰᱮ᱾ ᱵᱚᱭᱦᱟ ᱯᱮ ᱧᱮᱞᱮᱫᱼᱟ, ᱱᱚᱣᱟ ᱞᱟᱹᱰᱩ ᱟᱹᱰᱤ ᱮᱴᱟᱜ ᱜᱮ ᱧᱮᱞᱚᱜ ᱠᱟᱱᱟ, ᱵᱩᱸᱫᱤᱭᱟᱹ ᱠᱚ, ᱛᱟᱨᱯᱚᱨᱮ ᱟᱹᱰᱤ ᱜᱟᱱ ᱱᱚᱜᱼᱚᱭ ᱟᱹᱞᱩ ᱪᱚᱯ ᱠᱚ᱾ ᱟᱨ ᱱᱚᱣᱟ ᱫᱚ ᱞᱟᱹᱰᱩ ᱨᱮᱱᱟᱜ ᱜᱚᱫᱟᱢ ᱠᱟᱱᱟ ᱢᱮᱱ ᱞᱮᱠᱷᱟᱱ, ᱱᱚᱰᱮ ᱫᱟᱹᱛᱤᱭᱟ ᱦᱟᱴ ᱨᱮᱱᱟᱜ᱾ ᱟᱨ ᱱᱚᱣᱟ ᱯᱮ ᱧᱮᱞᱮᱫᱼᱟ, ᱞᱟᱹᱰᱩ ᱟᱹᱰᱤ ᱮᱴᱟᱜ ᱜᱮ ᱧᱮᱞᱚᱜ ᱠᱟᱱᱟ᱾ ᱮᱱᱛᱮ ᱨᱮᱦᱚᱸ ᱟᱨ ᱨᱚᱥᱜᱩᱞᱟᱹ ᱯᱮ ᱧᱮᱞᱮᱫ ᱜᱮᱭᱟ, ᱠᱷᱟᱹᱡᱟᱹᱲᱤ ᱦᱟᱱᱟ ᱦᱟᱱᱛᱮ ᱨᱮ᱾ ᱟᱨ ᱱᱚᱰᱮ ᱵᱚ ᱡᱚᱢ ᱡᱚᱜᱟ ᱦᱟᱸᱜ ᱱᱤᱛᱚᱜ ᱟᱫᱚ ᱵᱷᱟᱹᱵᱤ ᱦᱩᱭᱩᱜ ᱠᱟᱱᱟ, ᱪᱮᱫᱟᱜ ᱥᱮ ᱚᱲᱟᱜ ᱠᱷᱚᱱ ᱦᱚᱸ ᱵᱟᱹᱞᱤᱧ ᱵᱨᱮᱠᱯᱷᱟᱥᱴ ᱟᱠᱟᱫᱼᱟ᱾ ᱟᱫᱚ ᱱᱚᱰᱮ ᱜᱮ ᱞᱟᱹᱰᱩ ᱜᱚᱫᱟᱢ ᱨᱮᱜᱮ ᱵᱚ ᱡᱚᱢ ᱡᱚᱜᱟ, ᱪᱮᱫ ᱞᱮᱠᱟ ᱟᱭᱴᱮᱢ ᱵᱩᱡᱷᱟᱹᱜ ᱠᱟᱱᱟ, ᱮᱱᱛᱮ ᱨᱮᱦᱚᱸ ᱵᱚ ᱠᱩᱞᱤ ᱡᱚᱜᱮᱭᱟ᱾ ᱟᱫᱚ ᱥᱟᱱᱛᱟᱲᱮ ᱵᱟᱰᱟᱭᱟ ᱥᱮ ᱵᱟᱭ ᱵᱟᱰᱟᱭᱟ ᱱᱟᱦᱟᱜ, ᱟᱫᱚ ᱱᱩᱜᱼᱩ ᱱᱩᱭ ᱡᱟᱦᱳ ᱠᱩᱞᱤ ᱡᱚᱜ ᱦᱩᱭᱩᱜᱼᱟ ᱱᱟᱦᱟᱜ ᱱᱩᱭ ᱜᱮ᱾ ᱟᱫᱚ ᱡᱟᱦᱳ ᱚᱵᱚᱥᱥᱚ ᱥᱟᱱᱛᱟᱲ ᱫᱚ ᱵᱟᱭ ᱵᱟᱰᱟᱭᱟ ᱱᱟᱦᱟᱜ, ᱟᱫᱚ ᱩᱲᱤᱭᱟ ᱛᱮᱜᱮ ᱠᱤᱪᱷᱩ ᱵᱚ ᱠᱩᱞᱤ ᱡᱚᱜᱮᱭᱟ, ᱪᱮᱫ ᱞᱮᱠᱟ ᱛᱤᱱᱟᱹᱜ ᱫᱤᱱ ᱠᱷᱚᱱᱮ ᱱᱚᱣᱟ ᱞᱟᱹᱰᱩ ᱜᱚᱫᱟᱢ ᱱᱚᱰᱮ ᱠᱷᱩᱞᱟᱹᱣ ᱟᱠᱟᱫ ᱛᱮ, ᱟᱨ ᱪᱮᱫ ᱞᱮᱠᱟ ᱵᱮᱯᱟᱨ ᱠᱚ ᱪᱟᱹᱞᱩ ᱟᱠᱟᱱ ᱛᱟᱭᱟ, ᱚᱱᱟᱜᱮ ᱱᱟᱥᱮᱱᱟᱜ ᱵᱚ ᱯᱨᱚᱢᱳᱥᱚᱱ ᱡᱚᱜᱽ ᱛᱮ᱾ ᱟᱨ ᱱᱚᱣᱟ ᱫᱟᱹᱛᱤᱭᱟᱹ ᱢᱳᱲ ᱨᱮᱱᱟᱜ ᱟᱡᱟᱜ ᱢᱤᱫᱴᱟᱝ ᱟᱹᱰᱤ ᱯᱷᱮᱵᱟᱨᱟᱭᱤᱴ ᱱᱚᱣᱟ ᱞᱟᱹᱰᱩ ᱜᱚᱫᱟᱢ ᱫᱚᱠᱟᱱ ᱠᱟᱱ ᱛᱟᱭᱟ ᱱᱚᱣᱟ ᱫᱚ᱾ ᱚᱱᱠᱟ ᱫᱚ ᱴᱷᱤᱠ ᱜᱮᱭᱟ, ᱛᱚᱵᱮ ᱟᱯᱮ ᱠᱚᱱᱴᱤᱱᱤᱭᱩ ᱧᱮᱞ ᱛᱟᱵᱚᱱ ᱯᱮ ᱱᱟᱦᱟᱜ ᱱᱚᱣᱟ ᱡᱷᱟᱠᱟᱥ ᱵᱞᱚᱜ ᱨᱮ᱾ ᱟᱯᱮ ᱚᱱᱠᱟ ᱵᱮᱥ ᱵᱮᱥ ᱵᱷᱤᱰᱤᱭᱳ ᱟᱹᱜᱩ ᱠᱟᱛᱮ ᱵᱤᱱ ᱦᱤᱡᱩᱜᱼᱟ ᱱᱟᱦᱟᱜ ᱱᱚᱣᱟ ᱨᱮ᱾ ᱢᱟ ᱛᱚᱵᱮ ᱡᱚᱢ ᱡᱚᱜ ᱞᱮᱜᱮ ᱵᱚ, ᱛᱟᱨᱯᱚᱨᱮ ᱤᱱᱟᱹ ᱯᱚᱨᱮ ᱵᱚ ᱨᱚᱯᱚᱲᱟ ᱟᱫᱚ᱾ ᱟᱪᱪᱷᱟ, ᱴᱷᱤᱠ ᱜᱮᱭᱟ, ᱵᱚᱭᱦᱟ ᱠᱚ, ᱛᱚᱵᱮ ᱱᱟᱦᱟᱜ ᱱᱤᱛᱚᱜ ᱫᱚ ᱧᱮᱞᱮᱫᱼᱟ ᱱᱚᱣᱟ ᱮᱢᱚᱜ ᱠᱟᱱᱟᱭ ᱦᱟᱸᱜ ᱱᱤᱛᱚᱜ᱾ ᱮᱢ ᱵᱟᱲᱟ ᱠᱟᱛᱮ ᱛᱟᱨᱯᱚᱨ ᱡᱚᱢᱟᱵᱚ, ᱡᱚᱢ ᱵᱟᱲᱟ ᱠᱟᱛᱮ ᱧᱮᱞ ᱦᱩᱭᱩᱜ ᱠᱟᱱᱟ ᱪᱮᱫ ᱞᱮᱠᱟ᱾ ᱟᱫᱚ ᱚᱱᱟ ᱫᱤᱭᱮᱛᱮ ᱡᱚᱢ ᱵᱟᱲᱟ ᱦᱩᱭᱩᱜ ᱠᱟᱱᱟ ᱦᱟᱸᱜ, ᱪᱮᱫ ᱞᱮᱠᱟ ᱪᱮᱫ ᱠᱚ ᱵᱩᱡᱷᱟᱹᱜ ᱠᱟᱱᱟ, ᱪᱮᱫ ᱞᱮᱠᱟ ᱫᱚ ᱵᱟᱝ, ᱠᱚᱱᱴᱤᱱᱤᱭᱩ ᱱᱟᱦᱟᱜ ᱵᱞᱚᱜ ᱠᱚᱯᱮ ᱧᱮᱞ ᱫᱟᱲᱮᱭᱟᱜᱼᱟ ᱱᱟᱦᱟᱜ ᱠᱚᱱᱴᱤᱱᱤᱭᱩ᱾ ᱵᱚᱭᱦᱟ ᱠᱚᱯᱮ ᱧᱮᱞᱮᱜᱼᱟ, ᱯᱷᱟᱭᱱᱟᱞ ᱱᱚᱜᱼᱚᱭ ᱦᱮᱡ ᱟᱠᱟᱱᱟ᱾ ᱚᱱᱟᱜᱮ ᱡᱚᱢᱟᱜ ᱜᱮ ᱦᱟᱸᱜ ᱱᱤᱛᱚᱜ ᱠᱚ ᱡᱚᱢᱟ ᱱᱟᱦᱟᱜ᱾ ᱟᱫᱚ ᱦᱩᱭᱩᱜ ᱠᱟᱱᱟ, ᱟᱹᱰᱤ ᱵᱮᱥ ᱜᱮ ᱟᱭᱴᱮᱢ ᱫᱚ ᱦᱩᱭᱩᱜ ᱠᱟᱱᱟ᱾ ᱟᱫᱚ ᱱᱚᱣᱟ ᱡᱤᱱᱤᱥ ᱜᱮ ᱟᱯᱮ ᱱᱟᱦᱟᱜ ᱡᱩᱫᱤ ᱯᱮ ᱦᱤᱡᱩᱜ ᱠᱷᱟᱱ ᱠᱚᱱᱴᱤᱱᱤᱭᱩ ᱟᱯᱮ ᱯᱮ ᱧᱮᱞ ᱫᱟᱲᱮᱭᱟᱜᱼᱟ ᱦᱟᱸᱜ ᱱᱚᱰᱮ, ᱟᱨ ᱡᱚᱢ ᱯᱮ ᱡᱚᱢ ᱫᱟᱲᱮᱭᱟᱜᱼᱟ ᱦᱟᱸᱜ ᱱᱚᱝᱠᱟ᱾ ᱟᱪᱪᱷᱟ, ᱴᱷᱤᱠ ᱜᱮᱭᱟ, ᱡᱚᱢ ᱞᱮᱜᱮ ᱵᱚ, ᱛᱟᱨᱯᱚᱨᱮ ᱵᱚ ᱨᱚᱯᱚᱲᱟ ᱱᱟᱦᱟᱜ᱾ ᱟᱫᱚ ᱵᱚᱭᱦᱟ, ᱡᱚᱢ ᱦᱩᱭᱱᱟ ᱱᱚᱰᱮ ᱟᱵᱚ ᱱᱚᱣᱟ ᱠᱩᱞᱤ ᱡᱚᱜᱮᱭᱟ ᱱᱟᱦᱟᱜ, ᱡᱟᱦᱟᱸ ᱟᱫᱚ ᱱᱚᱰᱮ ᱵᱨᱮᱠᱯᱷᱟᱥᱴ ᱞᱮᱠᱟ ᱦᱩᱭ ᱵᱟᱲᱟᱭᱮᱱᱟ᱾ ᱟᱫᱚ ᱡᱟᱦᱟᱸ ᱟᱹᱰᱤ ᱵᱮᱥ ᱜᱮ ᱵᱩᱡᱷᱟᱹᱣᱮᱱᱟ᱾ ᱛᱟᱨᱯᱚᱨᱮ ᱟᱡᱟᱜ ᱪᱮᱫ ᱞᱮᱠᱟ ᱪᱮᱫ ᱧᱩᱛᱩᱢ ᱠᱚ ᱛᱟᱭ ᱟᱨ ᱚᱱᱟ ᱥᱟᱶᱛᱮ ᱱᱚᱣᱟ ᱫᱚᱠᱟᱱ ᱨᱮᱱᱟᱜ ᱧᱩᱛᱩᱢ ᱪᱮᱫ ᱠᱟᱱ ᱛᱟᱭᱟ, ᱚᱱᱟ ᱵᱚ ᱰᱤᱴᱮᱞ ᱵᱚ ᱠᱩᱞᱤᱭᱮᱭᱟ ᱱᱩᱭ ᱜᱮ᱾ ᱟᱯᱮ ᱠᱚᱱᱴᱤᱱᱤᱭᱩ ᱧᱮᱞ ᱛᱟᱵᱚᱱ ᱯᱮ ᱱᱟᱦᱟᱜ ᱢᱟ᱾ ହଁ ଭାଇ, ନମସ୍କାର। ନମସ୍କାର। ହଁ, ଯାହା ହଉ, ଆମର ଏଇ ଝାକାସ ବ୍ଲଗ୍ରେ ଆପଣଙ୍କୁ ସ୍ୱାଗତ କରୁଛି। ଆପଣଙ୍କର ଏ ଦୋକାନର ନାଁ କ'ଣ ଆଉ ଆପଣଙ୍କର ନାଁ ଟିକେ କହିବେ? ଅଜୟ କୁମାର ନାୟକ। ଆଚ୍ଛା, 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 ଆଚ୍ଛା। ଆଉ ତା ସହିତ ଆମର ଏଇ ଦାନ୍ତିଆ ମୁହାଁର ଏଇଟା ବୋଧେ ମୋତେ ଜଣାପଡ଼ୁଛି ବହୁତ ଫେଭରାଇଟ୍ ଏ ଦୋକାନଟା। ତେଣୁ ଆପଣ ଏଇଟା କେତେ ଦିନ ହେଲା ଆପଣ ଖୋଲା କରି ରଖିଛନ୍ତି? ଆଚ୍ଛା, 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 ଆଚ୍ଛା। ବହୁତ ବହୁତ ଧନ୍ୟବାଦ। ଆଉ ସହିତ ଆମର ଖାଇବା ପିଇବା ସବୁ ଭଲ ଲାଗିଲାଣି ଏବେ, ଖାଇକି ଆମେ ଯାହା ଖାଇଦେଲେ ଭଲ ଲାଗୁଛି। ଆଉ ଆପଣ ଭିଉମାନଙ୍କୁ କ'ଣ କହିବେ, ଭିଉରମାନଙ୍କୁ, ମୋର ଦର୍ଶକମାନଙ୍କୁ କ'ଣ କହିବେ? ସେଟା ଯାହା ତୁମର ଇଏ କରିକି ବିଚାର କରିଦେବେ ଆଉ। ଆଚ୍ଛା, ମୁଁ ସେଟା କେମିତି କହିବି କହୁନ୍ତୁ? ହଁ, ହଁ। ହେଲା। ଠିକ୍ ଅଛି। ଆପଣଙ୍କର ଏ ଦୋକାନର ନାଁ କ'ଣ କହିଲେ କିଛି କହିଦେବେ? ଦାନ୍ତିଆ। ଦୋକାନର ନାଁ? ହଁ, ହଁ। ଦୋକାନରେ ଏଇଟା ତ ଦାନ୍ତିଆ ମୁହାଁ ଆମ ହେଲା, ଦୋକାନଟା ହେଲା ସେଣ୍ଟର ଜାଗା ହେଲା ଆମ ବେଲପାଳ, ସିଂଟିଆ ବେଲପାଳ। ଆଚ୍ଛା, ଆଚ୍ଛା, ଆଚ୍ଛା। ହଁ। ସେଇଠି ହେଲା ଦୋକାନ। ଆଚ୍ଛା, ଆଚ୍ଛା, ହଁ। ଏଟା ହାଟ ଆସେ ବୁଲାବୁଲି ଆଉ। ଆଚ୍ଛା, ଆଚ୍ଛା, ଆଚ୍ଛା। ବହୁତ ବହୁତ ଧନ୍ୟବାଦ, ଯାହା ଆମର ଏଇ ଝାକାସ ବ୍ଲଗ୍ରେ ଆସିଥିବାରୁ ଆପଣଙ୍କୁ ବହୁତ ବହୁତ ଅଶେଷ ଅଶେଷ ଧନ୍ୟବାଦ ଦେଉଛି ᱛᱟᱵᱚᱱᱟ᱾ ᱡᱟᱦᱳ, ᱟᱫᱚ ᱱᱚᱜᱼᱚ ᱱᱚᱝᱠᱟ ᱟᱹᱰᱤ ᱴᱷᱤᱠ ᱟᱹᱠᱷᱨᱤᱧᱚᱜ ᱠᱟᱱᱟ ᱱᱚᱣᱟ ᱡᱤᱱᱤᱥ ᱠᱚᱦᱚᱸ ᱜᱮ᱾ ᱟᱯᱮ ᱱᱚᱣᱟ ᱢᱤᱫᱴᱟᱝ ᱵᱩᱨᱩ ᱛᱮᱭᱟᱨ ᱟᱠᱟᱱᱟ ᱡᱚᱛᱚ ᱞᱟᱹᱰᱩ ᱛᱮᱜᱮ ᱱᱚᱰᱮ ᱫᱚ, ᱢᱟᱞᱯᱟ ᱡᱷᱤᱞᱯᱤ ᱠᱚ, ᱚᱱᱟ ᱥᱟᱶᱛᱮ ᱟᱹᱞᱩ ᱪᱚᱯ ᱜᱷᱩᱜᱽᱱᱤ ᱠᱚ ᱢᱮᱱᱟᱜᱼᱟ, ᱡᱚᱛᱚ ᱠᱷᱟᱹᱡᱟᱹᱲᱤ ᱠᱚ ᱥᱟᱶᱛᱮ ᱡᱚᱛᱚ ᱠᱚ ᱮᱢᱚᱜ ᱠᱟᱱᱟ᱾ ᱟᱪᱪᱷᱟ, ᱴᱷᱤᱠ ᱜᱮᱭᱟ, ᱱᱚᱝᱠᱟ ᱜᱮ ᱠᱚᱱᱴᱤᱱᱤᱭᱩ ᱧᱮᱞ ᱛᱟᱵᱚᱱ ᱯᱮ ᱱᱚᱣᱟ ᱡᱷᱟᱠᱟᱥ ᱵᱞᱚᱜ᱾ ᱟᱨ ᱚᱠᱚᱭ ᱡᱩᱫᱤ ᱱᱟᱣᱟ ᱯᱮᱲᱟ ᱢᱮᱱᱟᱜ ᱯᱮ ᱠᱷᱟᱱ ᱯᱮ ᱥᱤᱭᱳᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱯᱮ, ᱟᱨ ᱥᱟᱭᱤᱰ ᱨᱮ ᱢᱤᱫᱴᱟᱝ ᱵᱮᱞ ᱜᱷᱟᱱᱴᱤ ᱢᱮᱱᱟᱜᱼᱟ, ᱚᱱᱟ ᱦᱚᱸ ᱵᱟᱡᱟᱣ ᱧᱚᱜ ᱠᱟᱜ ᱯᱮ᱾ ᱢᱟ ᱛᱚᱵᱮ, ᱵᱚᱭᱦᱟ ᱯᱮ ᱧᱮᱞᱟ ᱱᱚᱰᱮ ᱵᱩᱨᱟᱹ ᱠᱚ ᱟᱨ ᱚᱱᱟ ᱥᱟᱶᱛᱮ ᱟᱹᱰᱤᱜᱟᱱ ᱵᱮᱜᱽ ᱠᱚ, ᱢᱚᱥᱟᱨᱤ ᱠᱚ ᱢᱮᱱᱟᱜᱼᱟ, ᱡᱩᱨᱤ ᱠᱚ ᱢᱮᱱᱟᱜ ᱜᱮᱭᱟ᱾ ᱟᱫᱚ ᱱᱚᱰᱮ ᱠᱷᱚᱱ ᱢᱤᱫᱴᱟᱝ ᱡᱟᱦᱟᱸ ᱵᱚ ᱤᱫᱤᱭᱟ ᱱᱤᱛᱚᱜ ᱵᱷᱟᱹᱵᱤ ᱦᱩᱭᱩᱜ ᱠᱟᱱᱟ, ᱚᱱᱠᱟ ᱵᱩᱨᱟᱹ ᱯᱮ ᱦᱚᱪᱚ ᱠᱟᱜ ᱪᱟᱣᱞᱮ ᱠᱚ ᱤᱫᱤ ᱛᱚᱨᱟ ᱦᱩᱭᱩᱜᱼᱟ, ᱵᱷᱟᱹᱵᱤᱭᱮᱫᱼᱟ᱾ ᱵᱚᱭᱦᱟ ᱯᱮ ᱧᱮᱞᱮᱜᱼᱟ, ᱱᱚᱣᱟ ᱢᱟ ᱚᱵᱚᱥᱥᱚ ᱵᱮᱥ ᱜᱮ ᱧᱮᱞᱚᱜ ᱠᱟᱱᱟ᱾ ᱟᱫᱚ ᱛᱤᱱᱟᱹᱜ ᱥᱴᱨᱮᱝᱛᱷ ᱢᱮᱱᱟᱜᱼᱟ, ᱛᱤᱱᱟᱹᱜ ᱵᱟᱝ ᱵᱩᱡᱷᱟᱹᱜ ᱠᱟᱱᱟ, ᱦᱟᱯᱮ ᱵᱚᱱ ᱧᱮᱞ ᱧᱚᱜ ᱞᱮᱜᱮ ᱵᱮᱥ ᱞᱮᱠᱟ᱾ ᱟᱨ ᱚᱱᱟ 25 ᱴᱟᱠᱟ ᱵᱟᱞᱟ ᱵᱚᱱ ᱧᱮᱞ ᱧᱚᱜᱟ, ᱚᱱᱟ ᱢᱟᱥᱮ ᱫᱮᱠᱷᱟᱣ ᱧᱚᱜ ᱢᱮᱥᱮ ᱚᱱᱟ᱾ ᱢᱚᱴᱟ, ᱦᱳᱭ᱾ ᱱᱚᱣᱟ ᱫᱚ ᱠᱟᱹᱡ ᱢᱚᱴᱟ ᱧᱚᱜ ᱜᱮᱭᱟ, ᱢᱟᱱᱮ ᱱᱟᱥᱮᱱᱟᱜ ᱥᱴᱨᱚᱝ ᱜᱮ ᱵᱩᱡᱷᱟᱹᱜ ᱠᱟᱱᱟ 25 ᱴᱟᱠᱟ ᱫᱚ᱾ 20 ᱴᱟᱠᱟ ᱫᱚ ᱟᱹᱰᱤ ᱱᱚᱥᱚᱝ ᱜᱮ ᱵᱩᱡᱷᱟᱹᱜ ᱠᱟᱱᱟ, ᱪᱮᱫᱟᱜ ᱵᱷᱩᱜᱟᱹᱜ ᱮᱢᱟᱱᱚᱜ ᱪᱤᱠᱟᱹᱜᱼᱟ᱾ ᱵᱟᱠᱷᱟᱱ ᱵᱷᱟᱹᱵᱤ ᱦᱩᱭᱩᱜ ᱠᱟᱱᱟ 25 ᱴᱟᱠᱟ ᱜᱮᱵᱚ ᱦᱟᱛᱟᱣᱟ ᱢᱤᱫᱴᱟᱝ᱾ ᱧᱮᱞᱮᱫᱼᱟ ᱯᱮ ᱱᱚᱜᱼᱚᱭ, ᱧᱮᱞᱮᱫ ᱠᱟᱱᱟ DAP ᱥᱟᱨᱚ ᱞᱮᱠᱟᱱᱟᱜ ᱵᱩᱨᱟᱹ ᱱᱚᱣᱟ ᱫᱚ, ᱡᱟᱦᱟᱸᱭ ᱫᱚᱠᱚ ᱠᱚᱱᱯᱷᱤᱭᱩᱡᱚᱜᱼᱟ ᱱᱚᱣᱟ ᱫᱚ᱾ ᱟᱪᱪᱷᱟ, ᱴᱷᱤᱠ ᱜᱮᱭᱟ, ᱛᱚᱵᱮ ᱚᱱᱟ ᱜᱮᱵᱚ ᱤᱫᱤᱭᱟ, ᱤᱧ ᱵᱷᱟᱹᱵᱤᱭᱮᱫᱼᱟ᱾ ᱪᱮᱫᱟᱜ ᱥᱮ ᱱᱚᱣᱟ ᱢᱤᱫᱴᱟᱝ ᱟᱹᱰᱤ ᱥᱴᱨᱚᱝ ᱜᱮ ᱵᱩᱡᱷᱟᱹᱜ ᱠᱟᱱᱟ ᱟᱨ ᱢᱤᱫᱴᱟᱝ ᱥᱮᱬᱟ ᱧᱚᱜ ᱵᱩᱡᱷᱟᱹᱜ ᱠᱟᱱᱟ ᱱᱚᱣᱟ ᱫᱚ᱾ ᱵᱚᱭᱦᱟ ᱯᱮ ᱧᱮᱞ ᱠᱮᱜᱼᱟ, ᱯᱷᱟᱭᱱᱟᱞ ᱱᱚᱣᱟ ᱵᱚ ᱟᱹᱜᱩ ᱠᱮᱜᱼᱟ, 25 ᱴᱟᱠᱟ ᱦᱟᱛᱟᱣ ᱠᱮᱜᱼᱟ᱾ ᱟᱫᱚ ᱱᱤᱛᱚᱜ ᱡᱟᱦᱟᱸ ᱪᱟᱣᱞᱮ ᱜᱚᱫᱟᱢ ᱥᱮᱱ ᱵᱚ ᱪᱟᱞᱟᱜᱼᱟ ᱱᱟᱦᱟᱜ᱾ ᱟᱫᱚ ᱠᱚᱱᱴᱤᱱᱤᱭᱩ ᱧᱮᱞ ᱛᱟᱵᱚᱱ ᱯᱮ ᱱᱚᱣᱟ ᱡᱷᱟᱠᱟᱥ ᱵᱞᱚᱜ᱾ ᱟᱫᱚ ᱪᱟᱣᱞᱮ ᱥᱮᱱ ᱵᱚ ᱪᱟᱞᱟᱜᱼᱟ, ᱡᱟᱦᱳ ᱪᱮᱫ ᱞᱮᱠᱟ ᱪᱮᱫ ᱠᱚ ᱨᱮᱴᱟᱜ ᱠᱟᱱᱟ, ᱪᱮᱫ ᱞᱮᱠᱟ ᱵᱟᱝ᱾ ᱯᱩᱨᱟᱹ ᱵᱩᱨᱩ ᱞᱮᱠᱟ ᱱᱚᱣᱟ ᱦᱚᱸᱠᱚ ᱜᱟᱫᱟᱣ ᱟᱠᱟᱫ, ᱟᱹᱰᱤ ᱜᱟᱱ ᱯᱮ ᱧᱮᱞᱮᱫ ᱱᱚᱜᱼᱚ ᱱᱚᱰᱮ᱾ ᱟᱨ ᱱᱚᱜᱼᱚ ᱱᱚᱰᱮ ᱢᱟ ᱟᱨᱚ ᱟᱹᱰᱤ ᱵᱷᱚᱭᱚᱝᱠᱚᱨ ᱜᱮ ᱧᱮᱞ ᱠᱮᱜᱼᱟ᱾ ᱯᱩᱨᱟᱹ ᱢᱤᱫᱴᱟᱝ ᱢᱤᱱᱤ ᱯᱷᱮᱠᱴᱨᱤ ᱜᱮ ᱱᱚᱣᱟ ᱫᱚ᱾ ᱧᱮᱞᱮᱫᱼᱟ ᱯᱮ ᱵᱚᱭᱦᱟ ᱱᱚᱰᱮ ᱪᱮᱫ ᱞᱮᱠᱟ ᱠᱚ ᱫᱟᱢᱟᱜ ᱠᱟᱱᱟ, ᱚᱱᱟᱜᱮ ᱱᱟᱦᱟᱜ ᱟᱫᱚ ᱠᱟᱹᱡ ᱠᱩᱞᱤ ᱵᱟᱲᱟ ᱧᱚᱜ ᱦᱩᱭᱩᱜᱼᱟ ᱱᱤᱛᱚᱜ᱾ ᱟᱯᱮ ᱠᱚᱱᱴᱤᱱᱤᱭᱩ ᱧᱮᱞ ᱛᱟᱵᱚᱱ ᱯᱮ, ᱤᱱᱟᱹᱠᱷᱟᱱ ᱯᱮ ᱵᱟᱲᱟᱭ ᱫᱟᱲᱮᱭᱟᱜᱼᱟ᱾ କେତେ ଏଇଟା? 18 ଟଙ୍କା। 18 ଟଙ୍କା ନାଇଁ? ଏଇଟା ବି 18 ନାଇଁ? ᱦᱮᱸ᱾ ᱵᱚᱭᱦᱟ, ᱡᱟᱦᱟᱸ ᱟᱫᱚ ᱱᱟᱦᱟᱜ ᱪᱟᱣᱞᱮ ᱦᱟᱛᱟᱣ ᱦᱩᱭᱩᱜ ᱠᱟᱱᱟ, ᱯᱮ ᱧᱮᱞᱮᱫ ᱛᱟᱵᱚᱱᱟ, 20 ᱠᱤᱞᱳ ᱜᱟᱱ᱾ ᱟᱫᱚ ᱚᱱᱟ ᱜᱮ ᱱᱟᱦᱟᱜ ᱵᱷᱟᱹᱵᱤ ᱦᱩᱭᱩᱜ ᱠᱟᱱᱟ᱾ ᱟᱫᱚ ᱛᱤᱱᱟᱹᱜ ᱨᱮᱴᱟ, ᱡᱟᱦᱟᱸ 18 ᱴᱟᱠᱟ ᱞᱟᱹᱭ ᱠᱮᱜᱼᱟ ᱱᱟᱦᱟᱜ ᱩᱱᱤ ᱢᱟ᱾ ᱟᱫᱚ ᱵᱷᱟᱹᱵᱤ ᱦᱩᱭᱩᱜ ᱠᱟᱱᱟ ᱛᱤᱱᱟᱹᱜ ᱞᱟᱹᱭᱮᱫᱼᱟ ᱦᱟᱯᱮ, ᱟᱫᱚ ᱯᱷᱤᱠᱥ ᱦᱩᱭᱩᱜ ᱠᱟᱱᱟ 1750, 17 ᱞᱤᱧ ᱞᱟᱹᱭ ᱟᱫᱮ, ᱵᱟᱭ ᱞᱟᱹᱭ ᱞᱮᱜᱼᱟ, ᱠᱚᱢ ᱜᱮ ᱵᱟᱭ ᱠᱚᱢ ᱞᱮᱱᱟ᱾ ᱚᱱᱮ ᱚᱱᱠᱟ ᱟᱫᱚ ᱴᱷᱤᱠ ᱜᱮᱭᱟ, ᱟᱨ ᱪᱮᱫ ᱠᱚ ᱦᱟᱛᱟᱣᱟ ᱱᱟᱦᱟᱜ ᱯᱮ, ᱟᱯᱮ ᱠᱚᱱᱴᱤᱱᱤᱭᱩ ᱧᱮᱞ ᱨᱮᱜᱮ ᱛᱟᱦᱮᱱ ᱛᱟᱵᱚᱱ ᱯᱮ᱾ ᱟᱛᱨᱟ ᱞᱟᱞᱟ ᱟᱞᱚᱯᱮ ᱡᱟᱛᱨᱟᱭ ᱛᱟᱵᱚᱱᱟ, ᱵᱟᱠᱷᱟᱱ ᱵᱟᱠᱚ ᱵᱩᱡᱷᱟᱹᱣ ᱫᱟᱲᱮᱭᱟᱜᱼᱟ᱾ ᱟᱪᱪᱷᱟ ᱵᱚᱭᱦᱟ, ᱛᱚᱵᱮ ᱡᱟᱦᱳ ᱠᱤᱨᱤᱧ ᱵᱟᱲᱟ ᱦᱩᱭᱱᱟ ᱱᱚᱣᱟ ᱪᱟᱣᱞᱮ ᱠᱚ 20 ᱠᱤᱞᱳ ᱜᱟᱱ, 17 ᱴᱟᱠᱟ 50 ᱯᱩᱭᱥᱟᱹ ᱠᱟᱛᱮᱫ ᱮ ᱨᱮᱴ ᱟᱫ ᱞᱤᱧᱟ᱾ ᱵᱟᱭ ᱠᱚᱢ ᱞᱮᱱ ᱜᱮᱭᱟ, 17 ᱴᱟᱠᱟ ᱞᱤᱧ ᱢᱮᱛᱟ ᱫᱮᱭᱟ, ᱮᱱᱛᱮ ᱨᱮᱦᱚᱸ ᱵᱟᱭ ᱵᱩᱡᱷᱟᱹᱣ ᱞᱮᱫ ᱜᱮᱭᱟ ᱩᱱᱤ᱾ ᱪᱮᱫ ᱮᱢ ᱪᱤᱠᱟᱹᱭᱟ ᱟᱫᱚ ᱢᱟ᱾ ᱟᱫᱚ ᱡᱟᱦᱳ ᱱᱟᱦᱟᱜ ᱱᱤᱛᱚᱜ ᱟᱨ ᱩᱛᱩ ᱵᱩᱞᱩᱝ ᱥᱩᱱᱩᱢ ᱠᱚ ᱪᱮᱫ ᱠᱚᱵᱚ ᱦᱟᱛᱟᱣᱟ, ᱧᱮᱞ ᱦᱩᱭᱩᱜ ᱠᱟᱱᱟ ᱱᱟᱦᱟᱜ ᱱᱤᱛᱚᱜ ᱠᱚᱱᱴᱤᱱᱤᱭᱩ᱾ ᱯᱮ ᱧᱮᱞ ᱨᱮ ᱛᱟᱦᱮᱱ ᱛᱟᱵᱚᱱ ᱯᱮ ᱱᱟᱦᱟᱜ ᱚᱱᱠᱟ ᱜᱮ᱾ ᱱᱤᱛᱚᱜ ᱡᱟᱦᱳ ᱱᱚᱰᱮ ᱟᱹᱰᱤ ᱦᱟᱭᱞᱟᱭᱤᱴ ᱠᱟᱱᱟ ᱥᱮ ᱪᱮᱫ ᱞᱮᱠᱟ ᱠᱟᱱᱟ ᱱᱚᱣᱟ ᱩᱛᱩ ᱠᱚ, ᱟᱯᱮ ᱧᱮᱞ ᱫᱟᱲᱮᱭᱟᱜ ᱜᱮᱭᱟ ᱯᱮ᱾ ᱵᱷᱟᱭ ᱠᱮᱛᱮ ᱵᱷᱟᱭ, ᱤᱭᱟᱹ ᱠᱮᱛᱮ ᱮᱴᱟ? ᱵᱤᱞᱟᱹᱛᱤ᱾ 530᱾ 520? 30, 30᱾ 530᱾ 60 ଟଙ୍କା କିଲୋ ଭାଇ। ᱟᱹᱰᱤ ᱦᱟᱭ ᱨᱮᱴ ᱵᱟᱹᱵᱩ, ᱟᱹᱰᱤ ᱠᱚᱲᱟ ᱟᱠᱟᱫ ᱠᱚ᱾ ବହୁତ ଜିନିଷ ରେଟ୍ ସବୁ। 60 ᱴᱟᱠᱟ ᱠᱤᱞᱳᱭ ᱞᱟᱹᱭᱮᱜᱼᱟ ᱜᱚᱢᱠᱮ᱾ ᱟᱨ ᱮᱴᱟᱜ ᱥᱮᱫ ᱵᱚᱱ ᱧᱮᱞ ᱞᱮᱜᱮ ᱦᱟᱯᱮ ᱪᱮᱫ ᱞᱮᱠᱟ ᱪᱮᱫ ᱠᱚ, ᱟᱫᱚ ᱚᱱᱟ ᱤᱭᱟᱹ ᱠᱚ, ᱡᱷᱤᱸᱜᱟᱹ ᱠᱚᱵᱚ ᱧᱮᱞ ᱧᱚᱜ ᱞᱮᱜᱮ᱾ ᱵᱷᱟᱹᱵᱤ ᱦᱩᱭᱩᱜ ᱠᱟᱱᱟ ᱵᱟᱵᱚ ᱦᱟᱛᱟᱣᱟ ᱪᱚᱧ ᱵᱤᱞᱟᱹᱛᱤ ᱠᱚᱫᱚ᱾ ᱦᱟᱛᱟᱣ ᱦᱩᱭᱩᱜ ᱠᱷᱟᱱ ᱚᱱᱟ ᱤᱭᱟᱹ ᱠᱚᱜᱮ᱾ ᱟᱨ ᱦᱟᱱᱟ ᱯᱟᱦᱴᱟ ᱵᱚ ᱪᱟᱞᱟᱣ ᱧᱚᱜ ᱞᱮᱱᱜᱮ, ᱫᱟᱬᱟ ᱵᱟᱲᱟ ᱧᱚᱜ ᱞᱮᱜᱮ ᱵᱚ, ᱪᱮᱫ ᱠᱚ ᱚᱠᱟ ᱠᱚᱨᱮ ᱢᱮᱱᱟᱜᱼᱟ, ᱤᱱᱟᱹᱠᱷᱟᱱ ᱵᱟᱲᱟᱭᱚᱜᱼᱟ᱾ ᱧᱮᱞᱮᱫ ᱯᱮ, ᱱᱚᱜᱼᱚ ᱱᱟ ᱦᱩᱭᱩᱜ ᱠᱟᱱᱟ ᱟᱵᱚ ᱱᱟᱦᱟᱜ ᱤᱭᱟᱹ ᱠᱚᱢᱞᱟ ᱞᱮᱵᱩ ᱠᱟᱱᱟ, ᱠᱟᱜᱚᱡᱽ ᱞᱮᱵᱩ᱾ ᱟᱨ ᱱᱚᱣᱟ ᱠᱚᱨᱮ ᱟᱲᱟᱜ ᱠᱚᱯᱮ ᱧᱮᱞᱮᱫ, ᱟᱲᱟᱜ ᱠᱚ ᱢᱮᱱᱟᱜᱼᱟ᱾ ᱟᱨ ᱟᱹᱰᱤ ᱦᱟᱭ ᱨᱮᱴ ᱜᱮᱞᱤᱧ ᱧᱮᱞᱮᱫᱼᱟ, ᱯᱚᱴᱚᱞ ᱠᱚᱦᱚᱸ ᱢᱮᱱᱟᱜᱼᱟ, ᱟᱲᱟᱜ ᱠᱚᱦᱚᱸ ᱢᱮᱱᱟᱜᱼᱟ, ᱧᱮᱞᱮᱫᱼᱟ ᱱᱚᱜᱼᱚ ᱱᱚᱝᱠᱟ᱾ ᱟᱨ ᱚᱠᱚᱭ ᱠᱚ ᱵᱟᱯᱮ ᱧᱮᱞ ᱟᱠᱟᱫ ᱛᱟᱵᱚᱱᱟ ᱪᱮᱱᱱᱟᱭ ᱵᱟᱠᱷᱟᱱ ᱫᱚ ᱟᱵᱚ ᱵᱷᱟᱭᱡᱟᱠ ᱯᱟᱦᱴᱟ ᱨᱮᱱ ᱩᱞ ᱠᱚ ᱢᱮᱛᱟᱜᱼᱟ ᱱᱚᱣᱟ ᱫᱚ᱾ ᱟᱹᱰᱤ ᱡᱚᱡᱚ ᱜᱮ ᱵᱩᱡᱷᱟᱹᱜᱼᱟ ᱱᱚᱣᱟ ᱯᱮ ᱧᱮᱞᱮᱫ ᱛᱟᱵᱚᱱᱟ, ᱟᱹᱰᱤ ᱴᱷᱤᱠ᱾ ᱱᱚᱜᱼᱚ ᱱᱟ ᱟᱹᱰᱤ ᱮᱴᱟᱜ ᱜᱮ ᱱᱚᱣᱟ ᱫᱚ ᱥᱤᱵᱤᱞ ᱦᱚᱸ ᱵᱩᱡᱷᱟᱹᱜᱼᱟ᱾ ᱟᱨ ᱪᱤᱱᱤ ᱢᱮᱥᱟᱣᱟᱜ ᱠᱷᱟᱱ ᱫᱚ ᱥᱤᱵᱤᱞ ᱜᱮ ᱵᱩᱡᱷᱟᱹᱜᱼᱟ, ᱵᱟᱝᱠᱷᱟᱱ ᱫᱚ ᱟᱹᱰᱤ ᱱᱟᱯᱟᱭ ᱜᱮᱭᱟ ᱱᱚᱣᱟ ᱫᱚ᱾ ᱟᱨ ᱚᱱᱟ ᱥᱟᱶᱛᱮ ᱪᱮᱫ ᱠᱚᱵᱚᱱ ᱧᱮᱞᱟ ᱱᱟᱦᱟᱜ ᱱᱤᱛᱚᱜ, ᱟᱯᱮ ᱯᱮ ᱧᱮᱞ ᱫᱟᱲᱮᱭᱟᱜᱼᱟ ᱱᱟᱦᱟᱜ᱾ ᱢᱟᱱᱮ ᱡᱷᱤᱸᱜᱟᱹ ᱵᱚ ᱠᱩᱞᱤ ᱡᱚᱜᱮᱭᱟ ᱪᱮᱫ ᱞᱮᱠᱟᱭ ᱫᱟᱢᱟᱜ ᱠᱟᱱᱟ ᱱᱚᱰᱮ, ᱟᱯᱮ ᱵᱚ ᱧᱮᱞ ᱡᱚᱜᱮᱭᱟ ᱱᱤᱛᱚᱜ ᱪᱮᱫ ᱞᱮᱠᱟᱭ ᱨᱮᱴᱟᱜ ᱠᱟᱱᱟ᱾ ଜହ୍ନି କେତେ ଭାଇ? ଜହ୍ନି 520। 520। 500 ᱴᱟᱠᱟ ᱜᱮ᱾ ᱵᱚᱭᱦᱟ ᱯᱮ ᱧᱮᱞ ᱠᱮᱜᱼᱟ, ᱛᱟᱞᱟ ᱠᱤᱞᱳ ᱨᱮ 20 ᱴᱟᱠᱟ, ᱢᱟᱱᱮ 20 ᱴᱟᱠᱟ᱾ ᱡᱩᱫᱤ ᱚᱠᱚᱭ ᱠᱚ ᱱᱮᱯᱟᱞ, ᱟᱥᱟᱢ ᱠᱚᱨᱮᱱ ᱯᱮ ᱧᱮᱞᱮᱜᱼᱟ, 20 ᱴᱟᱠᱟ ᱵᱟᱯᱮ ᱵᱩᱡᱷᱟᱹᱣ ᱫᱟᱲᱮᱭᱟᱜ ᱛᱟᱵᱚᱱᱟ ᱪᱮ? 20 rupees, only for 20 rupees. ᱟᱨ ᱚᱠᱚᱭ ᱡᱩᱫᱤ ᱛᱮᱞᱜᱩ ᱯᱟᱦᱴᱟ ᱨᱮᱱ ᱯᱮ ᱧᱮᱞᱮᱫ ᱜᱮᱭᱟ, ᱟᱨ ᱠᱮᱡᱤ 20᱾ ᱠᱤᱞᱳ 20᱾ ᱵᱚᱭᱦᱟ ᱯᱮ ᱧᱮᱞ ᱠᱮᱜᱼᱟ, ᱱᱚᱣᱟ ᱡᱟᱦᱟᱸ ᱡᱚᱛᱚ ᱞᱤᱧ ᱢᱩᱞᱟᱹᱣᱮᱜᱼᱟ, ᱟᱫᱚ 40 ᱴᱟᱠᱟ ᱞᱟᱹᱭᱮᱫ ᱛᱟᱦᱮᱸᱫ, 35 ᱴᱟᱠᱟ ᱠᱟᱛᱮ ᱨᱮᱵᱮᱱ ᱦᱩᱭ ᱠᱟᱱᱟ᱾ ᱟᱫᱚ ᱛᱤᱱᱟᱹᱜ ᱦᱩᱭᱩᱜ ᱠᱟᱱᱟ ᱚᱱᱟ ᱜᱮᱵᱚᱱ ᱧᱮᱞᱮᱜᱼᱟ ᱱᱟᱦᱟᱜ ᱱᱤᱛᱚᱜ, ᱚᱱᱟ ᱡᱤᱱᱤᱥ ᱜᱮ᱾ ᱟᱫᱚ ᱱᱚᱜᱼᱚ ᱱᱚᱝᱠᱟ ᱠᱟᱛᱷᱟ᱾ ᱟᱫᱚ ᱡᱟᱦᱟᱸ 35 ᱴᱟᱠᱟ ᱠᱟᱛᱮ ᱨᱮᱵᱮᱱ ᱦᱩᱭ ᱠᱟᱱᱟ᱾ ᱪᱚᱞᱚ᱾ ଆଉ ସେଟା ରହିଲା, ସେଟା ବି ଆଉ କ'ଣ, ସେଟା, ହଁ। ହଁ। ସେଟା ଦେଇଦେମି, ତମେ ପଇସା। ହଁ। ᱵᱚᱭᱦᱟ ᱯᱮ ᱧᱮᱞᱮᱫ ᱠᱚᱣᱟ, ᱦᱟᱹᱠᱩ ᱟᱹᱰᱤ ᱜᱟᱱ ᱠᱚ ᱜᱟᱫᱟ ᱟᱠᱟᱫ ᱠᱚᱣᱟ ᱱᱚᱰᱮ, ᱟᱹᱰᱤ ᱮᱴᱟᱜ ᱜᱮ᱾ ᱜᱚᱴᱟ ᱯᱮ ᱧᱮᱞᱮᱫ ᱠᱚᱣᱟ ᱱᱚᱰᱮ, ᱡᱚᱛᱚ ᱫᱚᱨᱭᱟ ᱦᱟᱹᱠᱩ ᱠᱟᱱᱟ ᱠᱚ, ᱥᱟᱹᱯᱩ ᱦᱟᱹᱠᱩ, ᱡᱚᱛᱚ ᱯᱨᱚᱠᱟᱨ ᱢᱮᱱᱟᱜ ᱟᱠᱟᱫ ᱠᱚᱣᱟ, ᱧᱮᱞᱮᱫ ᱠᱚᱣᱟ ᱯᱮ᱾ ᱵᱚᱭᱦᱟ ᱯᱮ ᱧᱮᱞᱮᱫᱼᱟ, ᱵᱮᱥ ᱜᱮᱛᱚ ᱧᱮᱞᱚᱜ ᱠᱟᱱᱟ ᱦᱟᱸᱜ ᱱᱚᱣᱟ ᱢᱟ᱾ ᱟᱨ ᱪᱮᱫ ᱞᱮᱠᱟ ᱨᱮᱴᱟᱜ ᱠᱟᱱᱟ ᱦᱟᱸᱜ ᱵᱟᱵᱚ ᱵᱟᱲᱟᱭ ᱟᱠᱟᱫᱼᱟ᱾ ᱪᱟᱞᱟᱝ ᱢᱮᱥᱮ ᱠᱟᱹᱡ ᱪᱩᱞᱩᱝ᱾ କେତେ ଭାଇ ରେଟ୍ ଏଇଟା? ଆଉ ଏଇଟା ଆଉ ଟିକେ ବଡ଼ ବାଲା ନାହିଁ କି? ବଡ଼ ବାଲା ପୁଣି କଣ ମାପ ହବ? ସେଟା କେତେ ପଡ଼ୁଛି? ଦେଖା, ଦେଖା ଟିକେ᱾ ᱥᱮᱬᱟ ᱧᱚᱜᱟᱜ ᱢᱤᱫᱴᱮᱱ ᱧᱮᱞ ᱦᱩᱭᱩᱜᱼᱟ ᱦᱟᱯᱮ, ᱪᱮᱫ ᱞᱮᱠᱟᱜ ᱠᱟᱱᱟ ᱦᱟᱸᱜ, ᱛᱤᱱᱟᱹᱜ ᱨᱮᱴᱟᱜ ᱠᱟᱱᱟ᱾ ᱠᱚᱱᱴᱤᱱᱤᱭᱩ ᱠᱟᱹᱡ ᱧᱮᱞ ᱡᱚᱛᱚᱱ ᱠᱟᱱᱟ, ᱠᱩᱥᱤᱭᱟᱜ ᱠᱷᱟᱱ ᱵᱚ ᱴᱷᱤᱠ ᱜᱮᱭᱟ, ᱤᱫᱤ ᱦᱩᱭᱩᱜᱼᱟ ᱦᱟᱸᱜ᱾ ᱚᱱᱠᱟᱛᱮ ᱤᱧ ᱫᱚ ᱡᱚᱞᱟᱣ ᱜᱤᱧ ᱵᱩᱡᱷᱟᱹᱣᱮᱫᱼᱟ᱾ ᱟᱪᱪᱷᱟ, ᱛᱚ ᱥᱮ ᱥᱤᱛᱩᱝ ᱛᱮ ᱥᱮ ᱪᱮᱫ ᱛᱮ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱯᱮ ᱧᱮᱞ ᱫᱚ ᱥᱮᱬᱟ ᱧᱚᱜ ᱜᱮ ᱧᱮᱞᱚᱜ ᱠᱟᱱᱟ, ᱟᱹᱰᱤ ᱱᱟᱯᱟᱭ ᱜᱮ᱾ ᱚᱱᱟ ᱴᱷᱤᱠ ᱜᱮᱭᱟ᱾ ଏଇଟା କେତେ ରେଟ୍, କେତେ? 220, 110। ᱦᱩᱰᱤᱧᱟ? ᱦᱮᱸ, ᱛᱚ ᱚᱱᱟ ᱜᱮᱛᱚ᱾ ଛୋଟିଆ ବାଲା ଦୁଇଟା ମାନେ ନେଇଯାଅ। ᱛᱚᱵᱮ ᱵᱚᱭᱦᱟ ᱠᱚ, ᱟᱹᱰᱤ ᱨᱟᱹᱥᱠᱟᱹ ᱜᱮ ᱵᱩᱡᱷᱟᱹᱣ ᱮᱱᱟ ᱱᱚᱣᱟ ᱫᱟᱹᱛᱤᱭᱟ ᱦᱟᱴ ᱦᱮᱡ ᱠᱟᱛᱮᱫ᱾ ᱛᱟᱨᱯᱚᱨᱮ ᱱᱤᱛᱚᱜ ᱱᱟᱦᱟᱜ ᱨᱩᱣᱟᱹᱲ ᱦᱩᱭᱩᱜ ᱠᱟᱱᱟ᱾ ᱟᱫᱚ ᱪᱮᱫ ᱞᱮᱠᱟ, ᱪᱮᱫ ᱠᱚᱯᱮ ᱵᱩᱡᱷᱟᱹᱣ ᱠᱮᱫ ᱛᱟᱵᱚᱱᱟ ᱚᱱᱟ ᱡᱷᱟᱠᱟᱥ ᱵᱞᱚᱜ ᱨᱮ, ᱟᱯᱮ ᱥᱤᱭᱳᱨ ᱠᱚᱢᱮᱱᱴ ᱛᱟᱵᱚᱱ ᱯᱮ᱾ ᱟᱨ ᱱᱚᱜᱼᱚ ᱱᱚᱝᱠᱟ ᱵᱷᱤᱰᱤᱭᱳ ᱜᱮ ᱱᱚᱝᱠᱟ ᱜᱮ ᱟᱨᱦᱚᱸᱧ ᱟᱹᱜᱩᱭᱟ ᱱᱟᱦᱟᱜ ᱱᱚᱣᱟ ᱡᱷᱟᱠᱟᱥ ᱵᱞᱚᱜ ᱨᱮ, ᱟᱯᱮ ᱠᱚᱱᱴᱤᱱᱤᱭᱩ ᱧᱮᱞ ᱦᱚᱪᱚ ᱵᱟᱠᱷᱨᱟ ᱛᱮ᱾ ᱡᱟᱦᱟᱸ ᱟᱹᱰᱤ ᱨᱟᱹᱥᱠᱟᱹ ᱵᱩᱡᱷᱟᱹᱣ ᱮᱱᱟ᱾ ᱟᱫᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱜᱮ ᱠᱚᱢᱮᱱᱴ ᱛᱟᱵᱚᱱ ᱯᱮ᱾ ᱢᱟ ᱛᱚᱵᱮ, ᱡᱷᱟᱠᱟᱥ ᱵᱞᱚᱜ ᱞᱤᱧ ᱫᱚᱦᱚᱭᱮᱫᱼᱟ᱾ ᱡᱚᱦᱟᱨ ᱜᱮ᱾